ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱵᱷᱳᱨ 3ᱴᱟ ᱥᱮᱫ ᱠᱷᱚᱱᱟᱜ ᱜᱮ ᱫᱟᱜ ᱮᱫ ᱛᱟᱵᱚᱱᱟᱭ, ᱡᱷᱤᱨᱤ ᱡᱷᱤᱨᱤ ᱫᱟᱜ ᱮᱫ ᱛᱟᱵᱚᱱᱟᱭ᱾ ᱟᱨ ᱯᱩᱨᱟᱹ ᱨᱤᱢᱤᱞ ᱴᱟᱜ ᱫᱚ ᱪᱟᱨᱚ ᱯᱟᱥᱴᱟ ᱮᱠᱫᱚᱢ ᱨᱤᱢᱤᱞ ᱜᱷᱳᱨ ᱩᱛᱟᱹᱨ ᱟᱠᱟᱱᱟ, ᱢᱟᱱᱮ ᱫᱚᱢᱮ ᱡᱳᱨ ᱫᱚ ᱵᱟᱭ ᱫᱟᱜ ᱮᱫ ᱛᱟᱵᱚᱱᱟᱭ, ᱡᱷᱤᱯᱤᱨ ᱡᱷᱤᱯᱤᱨ ᱮ ᱫᱟᱜ ᱮᱫᱟᱭ, ᱱᱟᱥᱮ ᱫᱷᱟᱨᱟ ᱱᱟᱥᱮ ᱫᱷᱟᱨᱟᱭ ᱫᱟᱜ ᱮᱫᱟ, ᱦᱚᱸᱜᱼᱚ ᱱᱚᱝᱠᱟᱭ ᱫᱟᱜ ᱮᱫ ᱛᱟᱵᱚᱱᱟᱭ᱾ ᱢᱚᱴᱟᱢᱩᱴᱤ ᱠᱟᱹᱢᱤ ᱠᱟᱡᱽ ᱵᱟᱭᱨᱮ ᱠᱚᱨᱮᱱᱟᱜ ᱫᱚ ᱵᱟᱢ ᱠᱚᱨᱟᱣ ᱫᱟᱲᱮᱭᱟᱜᱼᱟ, ᱢᱟᱱᱮ ᱚᱲᱟᱜ ᱵᱮᱜᱚᱨ ᱮᱴᱟᱜ ᱠᱟᱹᱢᱤ ᱠᱚᱫᱚ ᱚᱦᱚ ᱠᱮᱭᱟᱢ, ᱦᱚᱸᱜᱼᱚ ᱱᱚᱝᱠᱟ ᱡᱷᱤᱨᱤ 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 ᱫᱟᱜ ᱮᱫ ᱛᱟᱵᱚᱱᱟᱭ᱾ ᱟᱨ ᱟᱹᱰᱤ ᱫᱤᱱ ᱯᱚᱨᱮ ᱢᱤᱫᱴᱟᱝ ᱱᱚᱜᱼᱚ ᱱᱚᱝᱠᱟᱱᱟᱜ ᱫᱟᱜ ᱦᱮᱡ ᱟᱠᱟᱱᱟ, ᱟᱨ ᱱᱚᱣᱟ ᱫᱟᱜ ᱫᱚ ᱦᱟᱸᱜ ᱵᱷᱟᱜᱮ ᱜᱮᱭᱟ ᱦᱟᱸᱜ ᱠᱷᱟᱡ, ᱱᱚᱣᱟ ᱫᱚ ᱨᱚᱥᱴᱟᱜ ᱮ, ᱦᱟᱥᱟ ᱨᱮᱭᱟᱜ ᱨᱚᱥᱴᱟᱜ ᱠᱚᱭ ᱥᱟᱵ ᱫᱚᱦᱚᱭᱟᱭ᱾ ᱟᱨ ᱫᱚᱢᱮ ᱢᱚᱴᱟ ᱧᱚᱜ ᱮ ᱫᱟᱜ ᱞᱮᱫᱟ, ᱦᱟᱱᱮ ᱠᱚᱴᱟ ᱫᱤᱱ ᱞᱟᱦᱟ ᱨᱮᱜᱮ ᱢᱚᱴᱟ ᱧᱚᱜ ᱮ ᱫᱟᱜ ᱞᱮᱫᱟ, ᱢᱟᱱᱮ ᱢᱤᱫ ᱟᱪᱷᱲᱟ ᱡᱟᱦᱟᱸ ᱫᱟᱜ ᱠᱚ ᱢᱮᱛᱟᱜ ᱠᱟᱱᱟ, ᱟᱹᱰᱤ ᱥᱚᱠᱛᱚ ᱫᱷᱟᱨᱟ ᱟᱪᱠᱟ ᱜᱮ ᱦᱮᱡ ᱠᱟᱛᱮᱫ ᱚᱱᱠᱟ ᱜᱮ 1-1.5 ᱜᱷᱚᱱᱴᱟ ᱞᱮᱠᱟ ᱛᱟᱦᱮᱸ ᱠᱟᱱᱟ, ᱟᱨᱦᱚᱸ ᱪᱟᱵᱟ ᱟᱠᱟᱱᱟ᱾ ᱟᱨ ᱱᱚᱣᱟ ᱫᱚ ᱦᱟᱱᱮ ᱵᱷᱳᱨ 3ᱴᱟ 4ᱴᱟ ᱥᱮᱫ ᱠᱷᱚᱱᱟᱜ ᱡᱟᱦᱟᱸ ᱦᱚᱸᱜᱼᱚ ᱱᱚᱝᱠᱟ ᱡᱷᱤᱨᱤ ᱡᱷᱤᱨᱤ ᱡᱚᱨᱚᱜ ᱠᱟᱱᱟ, ᱚᱱᱟ ᱫᱚ ᱥᱚᱢᱚᱭᱮ ᱦᱟᱛᱟᱣᱟ᱾ ᱛᱚ ᱥᱚᱢᱚᱭᱮ ᱦᱟᱛᱟᱣ ᱨᱮᱦᱚᱸ ᱪᱤᱠᱟᱹ ᱠᱟᱱᱟ, ᱢᱤᱫᱴᱟᱝ ᱦᱟᱥᱟ ᱨᱮᱱᱟᱜ ᱡᱟᱦᱟᱸ ᱴᱟᱱ ᱛᱟᱦᱮᱸ ᱠᱟᱱᱟ, ᱚᱱᱟ ᱠᱷᱚᱢᱚᱛᱟ ᱴᱟᱜ ᱫᱚᱭ ᱪᱟᱵᱟᱭᱟ᱾ ᱡᱩᱫᱤ ᱱᱚᱝᱠᱟ ᱛᱮᱦᱮᱧ ᱥᱟᱨᱟᱫᱤᱱ ᱡᱩᱫᱤ ᱛᱟᱦᱮᱱᱟ, ᱟᱨᱦᱚᱸ ᱢᱤᱫ ᱧᱤᱫᱟᱹ ᱡᱩᱫᱤ ᱛᱟᱦᱮᱱᱟ, ᱛᱟᱦᱚᱞᱮ ᱱᱚᱣᱟ ᱦᱟᱥᱟ ᱨᱮᱱᱟᱜ ᱴᱟᱱ ᱴᱟᱜ ᱫᱚ, ᱡᱟᱦᱟᱸ ᱦᱟᱥᱟ ᱨᱮᱱᱟᱜ ᱫᱟᱜ ᱨᱮᱱᱟᱜ ᱡᱟᱦᱟᱸ ᱠᱷᱟᱫᱽ ᱴᱟᱜ, ᱚᱱᱟ ᱴᱟᱜ ᱫᱚᱭ ᱪᱟᱵᱟᱭᱟ᱾ ᱟᱨ ᱛᱚᱵᱮ ᱱᱚᱣᱟ ᱪᱟᱵᱟ ᱠᱟᱛᱮ ᱨᱮᱦᱚᱸ ᱢᱤᱫᱴᱟᱝ ᱢᱚᱴᱟ ᱫᱟᱜ ᱫᱚ ᱮᱠᱟᱱᱛᱚ ᱫᱚᱨᱠᱟᱨᱚᱜ ᱠᱟᱱᱟ᱾ ᱛᱚ ᱛᱮᱦᱮᱧ ᱫᱚ ᱥᱟᱨᱟᱫᱤᱱ ᱜᱮ ᱵᱳᱫᱷᱚᱭ ᱱᱚᱝᱠᱟᱭ ᱫᱚᱦᱚᱭ ᱞᱮᱠᱟ ᱵᱩᱡᱷᱟᱹᱜ ᱠᱟᱱᱟ, ᱪᱮᱫᱟᱜ ᱥᱮ ᱨᱤᱢᱤᱞ ᱴᱟᱜ ᱫᱚ ᱯᱩᱨᱟᱹᱴᱟᱜ ᱜᱮᱯᱮ ᱧᱮᱞ ᱫᱟᱲᱮᱭᱟᱛᱟᱵᱚᱱᱟ, ᱯᱩᱨᱟᱹᱴᱟᱜ ᱜᱮ ᱮᱠᱫᱚᱢ ᱜᱷᱳᱨ ᱩᱛᱟᱹᱨ ᱠᱟᱫᱟ᱾ ᱯᱷᱟᱸᱠ ᱞᱮᱠᱟᱱᱟᱜ ᱯᱚᱨᱤᱠᱚᱞᱯᱚᱱᱟ ᱫᱚ ᱵᱟᱝ ᱧᱮᱞᱚᱜ ᱠᱟᱱᱟ᱾ ᱛᱟᱨᱮ ᱢᱚᱫᱽᱫᱷᱮ ᱦᱟᱸᱜ ᱠᱷᱟᱡ ᱚᱠᱟ ᱥᱮᱱᱟᱜ ᱦᱚᱭ ᱢᱤᱫ ᱜᱷᱟᱹᱲᱤᱡ ᱛᱮ ᱦᱮᱡ ᱞᱮᱱᱠᱷᱟᱱ ᱜᱮ ᱦᱟᱸᱜ ᱠᱷᱟᱡ ᱯᱷᱟᱸᱠ ᱪᱟᱵᱟ ᱜᱚᱫ ᱠᱟᱜᱼᱟᱭ᱾ ᱛᱚ ᱥᱮᱛᱟᱜ ᱠᱚᱨᱮᱱᱟᱜ ᱠᱟᱹᱢᱤ ᱠᱚᱫᱚ ᱫᱟᱹᱛᱟᱹᱱ ᱯᱷᱟᱨᱪᱟ ᱠᱟᱛᱮᱫ ᱯᱩᱨᱟᱹ ᱦᱩᱛᱩᱢ ᱯᱷᱟᱨᱪᱟ ᱯᱷᱟᱹᱨᱪᱤ ᱦᱩᱭ ᱠᱟᱱᱟ, ᱟᱨ ᱚᱲᱟᱜ ᱠᱚᱨᱮᱱᱟᱜ ᱡᱚᱛᱚ ᱜᱩᱞᱟᱹ ᱠᱟᱹᱢᱤ ᱛᱟᱦᱮᱸ ᱠᱟᱱᱟ, ᱚᱱᱟ ᱠᱚᱫᱚ ᱥᱤᱜᱤᱞ ᱦᱟᱛᱟᱲ ᱦᱩᱭ ᱠᱟᱱᱟ ᱱᱤᱭᱟᱹ ᱜᱷᱟᱹᱲᱤ ᱫᱚ ᱦᱟᱸᱜ ᱠᱷᱟᱡ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱩᱱ ᱢᱟᱨᱟᱝ ᱫᱤᱱ ᱢᱮᱱᱟᱜᱼᱟ ᱦᱟᱸᱜ ᱠᱷᱟᱡ᱾ ᱪᱮᱫ ᱠᱚ ᱠᱟᱹᱢᱤ ᱜᱟᱱᱚᱜᱼᱟ, ᱡᱩᱫᱤ ᱵᱟᱭ ᱡᱳᱨ ᱠᱷᱟᱱ ᱫᱚ ᱠᱟᱹᱢᱤ ᱢᱟ ᱟᱹᱰᱤ ᱜᱟᱱ ᱜᱮ ᱛᱚᱸᱜᱮ ᱤᱫᱤ ᱠᱟᱱᱟ᱾ ᱟᱨ ᱧᱮᱞ ᱦᱩᱭᱩᱜᱼᱟ ᱦᱟᱸᱜ ᱠᱷᱟᱡ ᱪᱮᱫ ᱠᱚ ᱵᱚᱱ ᱪᱤᱠᱟᱹᱭ ᱫᱟᱵᱚᱱ᱾ ᱱᱤᱛᱚᱜ ᱵᱟᱡᱟᱜ ᱠᱟᱱᱟ ᱛᱤᱱᱟᱹᱜ, 6:30 ᱞᱮᱠᱟ ᱥᱟᱰᱮ ᱠᱟᱱᱟ ᱦᱟᱸᱜ᱾ ᱟᱨ ᱩᱱ ᱢᱟᱨᱟᱝ ᱥᱮᱛᱟᱜ ᱥᱮᱫ ᱠᱷᱚᱱᱟᱜ ᱜᱮ ᱦᱟᱸᱜ ᱠᱷᱟᱡ ᱱᱚᱛᱮ ᱠᱷᱚᱱᱟᱜ ᱜᱮ ᱦᱮᱡ ᱠᱟᱛᱮ ᱵᱞᱚᱜ ᱤᱧ ᱵᱮᱱᱟᱣᱮᱫ ᱛᱟᱵᱚᱱᱟ᱾ ᱟᱨ ᱚᱲᱟᱜ ᱠᱚᱨᱮᱱᱟᱜ ᱤᱥᱤᱱ ᱵᱟᱥᱟᱝ ᱠᱟᱹᱢᱤ ᱠᱚᱫᱚ ᱟᱯᱟᱛᱚᱛᱚ ᱟᱨᱟᱢᱵᱚ ᱦᱟᱛᱟᱲ ᱟᱠᱟᱱ ᱛᱟᱵᱚᱱᱟ᱾ ᱟᱨ ᱥᱮᱛᱟᱜ ᱯᱟᱹᱞᱤ ᱫᱚ ᱦᱟᱸᱜ ᱤᱥᱤᱱ ᱵᱟᱥᱟᱝ ᱠᱟᱹᱢᱤ ᱠᱚᱜᱮ ᱛᱟᱦᱮᱱᱟ, ᱵᱟᱝ ᱡᱚᱢ ᱵᱟᱲᱟ ᱞᱮᱱᱠᱷᱟᱱ ᱛᱚ ᱚᱱᱠᱟᱱ ᱠᱟᱹᱢᱤ ᱠᱚᱫᱚ ᱦᱟᱸᱜ ᱵᱟᱵᱚᱱ ᱠᱟᱹᱢᱤ ᱫᱟᱲᱮᱭᱟᱜ ᱠᱟᱱᱟ᱾ ᱡᱚᱢ ᱵᱟᱲᱟ ᱠᱟᱛᱮ ᱦᱟᱸᱜ ᱠᱷᱟᱡ ᱪᱮᱫ ᱠᱟᱹᱢᱤ ᱠᱚ ᱛᱟᱦᱮᱱᱟ, ᱚᱱᱟ ᱠᱟᱹᱢᱤ ᱠᱚᱵᱚᱱ ᱠᱟᱹᱢᱤᱭᱟᱵᱚᱱ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱟᱠᱟ ᱫᱚ ᱱᱚᱣᱟ ᱫᱷᱟᱨᱮ ᱞᱮ ᱪᱚᱸᱫᱟ ᱟᱠᱟᱫᱟ ᱦᱟᱸᱜ᱾ ᱟᱨ ᱱᱚᱣᱟ ᱫᱷᱟᱨᱮ ᱵᱤᱴᱤ ᱢᱟ ᱵᱤᱥᱠᱩᱴ ᱮ ᱡᱚᱢᱮᱫ ᱛᱟᱵᱚᱱᱟ, ᱟᱨ ᱱᱚᱣᱟ ᱫᱷᱟᱨᱮ ᱫᱟᱠᱟ ᱫᱷᱩᱣᱟᱹ ᱧᱚᱜ ᱠᱟᱛᱮᱫ ᱟᱹᱣᱨᱤ, ᱥᱮᱸᱜᱮᱞ ᱴᱟᱜ ᱠᱟᱹᱴᱤᱡ ᱱᱟᱥᱮ ᱤᱬᱤᱡ ᱟᱠᱟᱱᱟ᱾ ᱟᱨ ᱪᱚᱞᱚ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱣᱟ ᱫᱷᱟᱨᱮ ᱫᱚ ᱜᱮᱸᱫᱟᱜ ᱠᱚ ᱡᱟᱦᱟᱸ ᱛᱟᱥᱮ ᱞᱮᱱᱟ, ᱚᱱᱟ ᱠᱚᱭ ᱜᱩᱲᱭᱟᱹᱣᱮᱫ ᱛᱟᱵᱚᱱᱟᱭ᱾ ᱡᱚᱛᱚᱭ ᱜᱩᱲᱭᱟᱹᱣ ᱠᱩᱲᱭᱟᱹᱣ ᱠᱟᱫᱟ᱾ ᱚᱫᱟ ᱜᱮᱸᱫᱟᱜ ᱠᱚᱫᱚ ᱦᱟᱱᱛᱮ ᱨᱮᱢ ᱛᱟᱥᱮᱭᱟ ᱟᱨᱦᱚᱸ? ᱦᱟᱱᱟ ᱯᱷᱟᱸᱠ ᱨᱮᱜᱮ? ᱚᱲᱟᱜ ᱨᱮᱢ ᱛᱟᱥᱮᱭᱟ? ᱜᱩᱲᱭᱟᱹᱣᱮᱫ ᱛᱟᱵᱚᱱᱟ ᱦᱚᱸᱜᱼᱚᱭ ᱱᱚᱣᱟ ᱫᱷᱟᱨᱮ᱾ ᱟᱨ ᱟᱹᱞᱤᱧ ᱫᱚᱞᱤᱧ ᱦᱮᱢ ᱟᱠᱟᱱᱟ᱾ ᱦᱟᱯᱮ ᱠᱟᱹᱴᱤᱡ ᱱᱚᱰᱮ ᱛᱤᱸᱜᱩᱱ ᱢᱮ, ᱠᱟᱹᱴᱤᱡ ᱵᱟᱭ ᱵᱟᱭ ᱴᱚᱠᱟᱜ ᱢᱮ᱾ ᱵᱟᱭ᱾ ᱦᱮᱸ? ᱵᱟᱭ᱾ ᱦᱮᱸ? ᱵᱟᱭ ᱫᱚ ᱵᱟᱝ ᱵᱟᱭ᱾ ᱪᱤᱠᱟᱭ ᱞᱟᱹᱭ ᱦᱚᱴᱚ ᱠᱟᱫᱟ? ᱪᱤᱠᱟᱭ ᱞᱟᱹᱭ ᱠᱮᱫᱟ? ᱵᱟᱭ ᱫᱚ ᱵᱟᱝ ᱵᱟᱭ᱾ ᱵᱟᱭ ᱫᱚ ᱵᱟᱝ ᱯᱷᱟᱭ, ᱠᱟᱹᱢᱤ ᱢᱮᱱᱟᱜ ᱛᱤᱧᱟ, ᱚᱱᱠᱟ ᱠᱮᱫᱟᱭ, ᱦᱮᱸ? ᱵᱟᱭ ᱫᱚ ᱵᱟᱝ ᱯᱷᱟᱭ, ᱠᱟᱹᱢᱤ ᱢᱮᱱᱟᱜ ᱛᱤᱧᱟ, ᱚᱱᱟ ᱠᱟᱛᱷᱟ ᱞᱟᱹᱭ ᱠᱟᱱ ᱫᱚ ᱞᱟᱸᱫᱟᱭᱮᱫᱟᱭ᱾ ᱴᱷᱤᱠ ᱜᱮᱭᱟ, ᱵᱤᱴᱤ ᱛᱟᱹᱞᱤᱧ ᱞᱤᱧ ᱦᱮᱡ ᱟᱠᱟᱱᱟ ᱱᱤᱛᱚᱜ ᱫᱚ᱾ ᱟᱨ ᱥᱟᱨᱟᱫᱤᱱ ᱫᱷᱩᱨᱤ ᱮᱱᱟᱝ ᱫᱚᱭ ᱫᱟᱜ ᱠᱮᱫ ᱛᱟᱵᱚᱱᱟᱭ, ᱛᱤᱠᱤᱱ ᱫᱷᱟᱹᱵᱤᱡ ᱮ ᱫᱟᱜ ᱠᱮᱫᱟ, ᱦᱮᱸ ᱥᱮ? ᱛᱤᱠᱤᱱ ᱫᱷᱟᱹᱵᱤᱡ ᱮ ᱫᱟᱜ ᱠᱮᱫᱟᱭ, ᱪᱮᱫ ᱠᱟᱹᱢᱤ ᱠᱚᱦᱚᱸ ᱵᱟᱝ ᱜᱟᱱ ᱞᱮᱱᱟ ᱥᱮᱨᱚᱠᱚᱢ᱾ ᱥᱟᱨᱟᱫᱤᱱ ᱜᱤᱛᱤᱡ ᱫᱩᱲᱩᱵ ᱛᱮ ᱠᱟᱴᱟᱣ ᱮᱱᱟ ᱟᱨ ᱢᱮᱨᱚᱢ ᱠᱚᱜᱮ ᱜᱩᱯᱤ ᱵᱟᱲᱟ ᱦᱩᱭᱱᱟ᱾ ᱟᱨ ᱱᱤᱛᱚᱜ ᱫᱚ ᱵᱟᱡᱟᱜ ᱠᱟᱱᱟ 5ᱴᱟ ᱞᱮᱠᱟ, ᱦᱮᱸ ᱥᱮ? ᱱᱤᱛᱚᱜ ᱫᱚ 5ᱴᱟ ᱞᱮᱠᱟ ᱵᱟᱡᱟᱣ ᱠᱟᱱᱟ᱾ ᱟᱨ ᱱᱤᱛᱚᱜ ᱦᱚᱸ ᱨᱤᱢᱤᱞ ᱫᱚ ᱦᱤᱡᱩᱜ ᱠᱟᱱ ᱜᱮᱭᱟ, ᱦᱚᱸᱜᱼᱚ ᱱᱚᱝᱠᱟ ᱦᱟᱱᱛᱮ ᱫᱚ ᱧᱮᱞᱚᱜ ᱠᱟᱱ ᱛᱟᱵᱚᱱ ᱜᱮᱭᱟ ᱚᱱᱮ ᱚᱱᱠᱟ᱾ ᱛᱚ ᱫᱟᱜ ᱫᱚ ᱦᱤᱡᱩᱜᱼᱟ ᱥᱮ ᱵᱟᱝ ᱦᱟᱸᱜ, ᱛᱚ ᱨᱤᱢᱤᱞ ᱧᱮᱞᱚᱜ ᱠᱟᱱᱟ, ᱢᱟᱱᱮ ᱫᱟᱜ ᱫᱚ ᱦᱮᱡ ᱫᱟᱲᱮᱭᱟᱜᱼᱟ, ᱦᱮᱸ ᱥᱮ? ᱦᱤᱡᱩᱜᱼᱟ᱾ ᱫᱟᱜ ᱦᱮᱡ ᱫᱟᱲᱮᱭᱟᱜᱼᱟ᱾ ᱟᱨ ᱢᱮᱨᱚᱢ ᱠᱚ ᱦᱟᱱᱮ ᱟᱫᱚ ᱥᱳᱭᱮᱴᱟᱨ ᱦᱚᱨᱚᱜ ᱟᱭᱟ᱾ ᱦᱮᱸ, ᱨᱟᱵᱟᱝ ᱫᱤᱱ ᱫᱚ ᱥᱳᱭᱮᱴᱟᱨ ᱦᱚᱨᱚᱜ ᱟᱢᱟᱹᱧ᱾ ᱱᱤᱛᱚᱜ ᱫᱚ ᱠᱟᱹᱴᱤᱡ ᱮ ᱯᱷᱟᱸᱠ ᱠᱟᱫᱟ, ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱵᱳᱫᱷᱚᱭ ᱦᱤᱡᱩᱜᱼᱟ᱾ ᱨᱤᱢᱤᱞ ᱦᱚᱸᱭ ᱥᱟᱰᱮ ᱠᱟᱱᱟᱭ ᱦᱟᱸᱜ᱾ ᱟᱫᱚ ᱚᱲᱮᱡ ᱮᱱ ᱛᱤᱧᱟ᱾ ᱚᱲᱮᱡ ᱮᱱ ᱛᱟᱢᱟ? ᱱᱚᱸᱰᱮ ᱞᱟᱹᱭ ᱟᱠᱚ ᱢᱮ, ᱚᱲᱮᱡ ᱟᱠᱟᱱ ᱛᱤᱧᱟ ᱡᱟᱢᱟ᱾ ᱚᱲᱮᱡ ᱟᱠᱟᱱ ᱛᱤᱧᱟ ᱡᱟᱢᱟ᱾ ᱦᱟᱱᱛᱮ ᱠᱚᱭᱚᱜ ᱠᱟᱛᱮ, ᱦᱟᱱᱛᱮ ᱠᱚᱭᱚᱜ ᱠᱟᱛᱮ᱾ ᱚᱲᱮᱡ ᱟᱠᱟᱱ ᱛᱤᱧᱟ ᱡᱟᱢᱟ᱾ ᱠᱟᱹᱴᱤᱡ ᱪᱩᱢᱟᱹ ᱧᱚᱜ ᱢᱮ ᱱᱚᱣᱟ ᱫᱷᱟᱨᱮ᱾ ᱵᱟ, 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 ᱵᱟ᱾ ᱟᱨ ᱢᱮᱨᱚᱢ ᱠᱚᱫᱚ ᱚᱱᱟ ᱞᱟᱴᱟ ᱠᱚᱨᱮ ᱞᱤᱧ ᱟᱲᱟᱜ ᱟᱠᱟᱫ ᱠᱚᱣᱟ ᱦᱟᱸᱜ, ᱚᱱᱟ ᱠᱚᱨᱮ ᱠᱚ ᱟᱹᱛᱤᱧ ᱵᱟᱲᱟᱭ ᱠᱟᱱᱟ, ᱡᱚᱢ ᱵᱟᱲᱟᱭ ᱫᱟᱠᱚ᱾ ᱟᱨ ᱚᱠᱟ ᱥᱮᱫ ᱠᱚ ᱪᱟᱞᱟᱣ ᱠᱟᱱᱟ ᱦᱟᱯᱮ, ᱧᱮᱧᱟᱢ ᱫᱚ ᱟᱹᱣᱨᱤ ᱞᱮ ᱧᱮᱧᱟᱢ ᱠᱚᱣᱟ᱾ ᱞᱟᱴᱟ ᱠᱚᱨᱮ ᱜᱮᱠᱚ ᱛᱟᱦᱮᱱᱟ, ᱫᱚᱢᱮ ᱫᱚ ᱵᱟᱠᱚ ᱦᱟᱱᱛᱮ ᱱᱟᱛᱮ᱾ ᱱᱤᱛᱚᱜ ᱫᱚ ᱟᱫᱚ ᱛᱟᱨᱟᱥᱤᱧ ᱦᱚᱸ ᱵᱮᱲᱟ ᱦᱚᱸᱭ ᱦᱟᱹᱥᱩᱨᱚᱜ ᱠᱟᱱᱟᱭ ᱛᱚ, ᱟᱫᱚ ᱦᱟᱱᱛᱮ ᱱᱟᱛᱮ ᱫᱚ ᱵᱟᱠᱚ ᱪᱟᱞᱟᱜ ᱟᱠᱚ᱾ ᱛᱟᱦᱚᱞᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱱ ᱛᱟᱵᱚᱱᱟ, ᱦᱩᱰᱤᱧ ᱢᱟᱪᱷᱟ ᱵᱞᱚᱜ᱾ ᱴᱟᱴᱟ ᱵᱟᱭ ᱵᱟᱭ ᱢᱮ ᱢᱟ, ᱴᱟᱴᱟᱭ ᱢᱮ ᱢᱚᱪᱟ ᱛᱮ᱾ ᱮᱭ ᱵᱮᱵᱮ ᱫᱚ ᱪᱮᱫᱟᱜ? ᱴᱟᱴᱟᱭ ᱢᱮ, ᱴᱟᱴᱟᱭ ᱢᱮ᱾ ᱢᱚᱪᱟ ᱛᱮ ᱞᱟᱹᱭ ᱢᱮ ᱴᱟᱴᱟ᱾ ᱴᱟᱴᱟ᱾ ᱵᱷᱟᱜᱮ ᱧᱚᱜ᱾ ᱴᱟᱴᱟ᱾ ᱟᱨ ᱵᱟᱭ ᱵᱟᱭ᱾ ᱵᱟᱭ ᱵᱟᱭ᱾ ᱦᱮᱸ, ᱧᱟᱯᱟᱢ ᱟᱵᱚᱱ ᱜᱟᱯᱟ᱾ ᱟᱵᱟᱨ ᱵᱚᱱ ᱧᱟᱯᱟᱢᱟ᱾ ᱦᱮᱸ, ᱜᱟᱯᱟ ᱵᱚᱱ ᱧᱟᱯᱟᱢᱟ᱾